ᱳᱠᱮ, ᱳᱠᱮ᱾ ᱟᱨ ᱱᱚᱰᱮ ᱫᱚ ᱦᱟᱸᱜ ᱢᱮᱱᱟᱜ ᱛᱟᱵᱚᱱᱟ ᱪᱮᱫ ᱜᱤᱫᱽᱨᱟᱹ ᱵᱟᱠᱷᱨᱟ ᱚᱱᱟ ᱪᱮᱫ, ᱚᱱᱮ ᱚᱴᱟᱝᱚᱜ ᱫᱚ ᱪᱮᱫ ᱠᱚ ᱞᱟᱹᱭᱟ, ᱵᱟᱹᱧ ᱵᱟᱲᱟᱭᱟ ᱛᱟᱵᱚᱱᱟ ᱦᱟᱸᱜ᱾ ᱩᱱᱠᱤᱱ ᱫᱟᱫᱟ ᱛᱟᱹᱠᱤᱱ ᱱᱚᱰᱮ ᱠᱤᱱ ᱦᱟᱴ ᱟᱠᱟᱫ ᱛᱟᱵᱚᱱᱟ ᱦᱟᱸᱜ, ᱚᱱᱟ ᱤᱭᱟᱹ ᱵᱚᱨᱚᱱ ᱵᱚᱨᱚᱱ ᱛᱟᱵᱚᱱ ᱱᱚᱰᱮ ᱫᱚᱠᱚ ᱤᱭᱟᱹ ᱟᱠᱟᱫ ᱛᱟᱵᱚᱱᱟ, ᱚᱱᱟ ᱡᱟᱦᱟᱸ ᱚᱲᱟᱜ ᱥᱟᱡᱟᱣ ᱵᱟᱠᱷᱨᱟ, ᱦᱮᱸ ᱞᱟ? ᱡᱟᱦᱟᱸ ᱟᱹᱰᱤ ᱠᱩᱥᱤ ᱠᱚ ᱧᱮᱞᱚᱜ ᱠᱟᱱ ᱛᱟᱵᱚᱱ, ᱱᱚᱰᱮ ᱟᱭᱳ ᱦᱚᱲ ᱠᱤᱱ ᱦᱟᱴ ᱟᱠᱟᱫ ᱱᱚᱰᱮ ᱫᱚ ᱦᱟᱸᱜ, ᱟᱭᱳ ᱦᱚᱲ ᱛᱟᱹᱠᱤᱱ᱾ ᱡᱮ ᱟᱹᱰᱤ ᱵᱮᱥ ᱵᱩᱡᱷᱟᱹᱜ ᱠᱟᱱᱟ ᱛᱟᱵᱚᱱ, ᱱᱚᱜᱼᱚᱭ ᱧᱮᱞ ᱯᱮ ᱱᱚᱜᱼᱚᱭ᱾ ᱚᱱᱟ ᱡᱟᱦᱟᱸ ᱚᱱᱟ ᱚᱲᱟᱜ ᱠᱚᱨᱮ ᱞᱟᱜᱟᱜ ᱠᱟᱱᱟ ᱫᱩᱣᱟᱹᱨ ᱠᱚᱨᱮ ᱦᱟᱸᱜ, ᱦᱮᱸ ᱞᱟ? ᱟᱹᱰᱤ ᱠᱩᱥᱤ ᱵᱩᱡᱷᱟᱹᱜ ᱠᱟᱱᱟ ᱛᱟᱵᱚᱱ᱾ ᱟᱨ ᱚᱱᱟ ᱵᱚᱱ ᱧᱮᱞ ᱠᱮᱜᱼᱟ ᱵᱚᱱ᱾ ᱟᱨ ᱱᱚᱰᱮ ᱫᱚ ᱚᱱᱟ ᱩᱱᱠᱩ ᱤᱭᱟᱹ ᱠᱚ, ᱦᱟᱹᱛᱤ ᱠᱚ, ᱥᱟᱫᱚᱢ ᱠᱚ ᱢᱮᱱᱟᱜ ᱠᱚᱣᱟ ᱱᱚᱰᱮ ᱫᱚ ᱦᱟᱸᱜ, ᱱᱚᱜᱼᱚᱭ ᱧᱮᱞᱮᱫ ᱠᱚᱣᱟ ᱯᱮ ᱱᱚᱜᱼᱚᱭ, ᱦᱮᱸ᱾ ᱟᱨ ᱱᱚᱰᱮ ᱫᱚ ᱛᱟᱵᱚᱱ ᱚᱱᱟ ᱤᱭᱟᱹ, ᱪᱮᱫ ᱚᱱᱟ ᱪᱟᱢᱚᱪ ᱠᱚ ᱪᱮᱫ ᱚᱱᱟ ᱪᱮᱫ ᱠᱚ ᱞᱟᱹᱭᱟ ᱚᱱᱟ? ᱪᱟᱞᱟ ᱪᱮ ᱪᱮᱫ, ᱦᱳᱭ᱾ ᱦᱤᱲᱤᱧ ᱠᱮᱫ ᱛᱟᱵᱚᱱᱟ ᱛᱚ, ᱦᱮᱸ ᱞᱟ? ᱪᱮᱫ ᱠᱚ ᱞᱟᱹᱭᱟ ᱠᱚ? ᱱᱚᱰᱮ ᱫᱚ ᱮᱠᱮᱱ ᱵᱚᱸᱜᱟ ᱡᱤᱱᱤᱥ, ᱵᱚᱸᱜᱟ ᱡᱤᱱᱤᱥ ᱫᱚ ᱵᱟᱝᱟ, ᱱᱚᱣᱟ ᱫᱚ ᱮᱠᱮᱱ ᱪᱚᱸᱫᱟ, ᱱᱚᱣᱟ ᱱᱟᱹᱠᱤᱡ ᱠᱚ, ᱪᱷᱩᱨᱤ ᱠᱚ, ᱟᱨ ᱱᱚᱣᱟ ᱪᱮᱫ ᱠᱚ ᱞᱟᱹᱭᱟ, ᱚᱱᱟ ᱩᱞ ᱠᱚ ᱦᱚᱭ ᱫᱚ, ᱠᱤᱪᱮᱱ ᱥᱟᱢᱟᱱ ᱱᱚᱣᱟ ᱫᱚ, ᱦᱮᱸ ᱞᱟ? ᱠᱤᱪᱮᱱ ᱥᱟᱢᱟᱱ, ᱴᱷᱟᱹᱣᱠᱟᱹ ᱢᱮᱱ ᱞᱮᱠᱷᱟᱱ ᱫᱚ ᱚᱱᱟ ᱠᱤᱪᱮᱱ ᱥᱟᱢᱟᱱ ᱠᱟᱱ ᱛᱟᱵᱚᱱᱟ, ᱦᱮᱸ ᱞᱟ? ᱵᱟᱠᱷᱟᱱ ᱵᱮᱪᱟᱨᱟ ᱟᱯᱱᱟᱨ ᱫᱚ ᱰᱟᱺᱜᱩᱣᱟᱹ ᱠᱚᱲᱟ ᱦᱚᱲ ᱫᱚ ᱵᱟᱯᱞᱟ ᱠᱚ ᱛᱚᱵᱮ ᱛᱚ ᱜᱤᱫᱽᱨᱟᱹ ᱠᱚᱢ ᱠᱤᱨᱤᱧ ᱟᱠᱚ ᱱᱚᱣᱟ ᱠᱚᱫᱚ, ᱦᱮᱸ ᱞᱟ? ᱟᱨ ᱱᱚᱣᱟ ᱫᱚ ᱛᱟᱵᱚᱱ ᱡᱚᱛᱚ ᱱᱚᱣᱟ ᱫᱚ ᱦᱚᱨᱮᱠ ᱢᱟᱞ ᱠᱟᱱᱟ ᱛᱟᱵᱚᱱ ᱱᱚᱣᱟ ᱠᱚᱫᱚ᱾ ᱱᱚᱣᱟ ᱡᱮ ᱦᱚᱨᱮᱠ ᱢᱟᱞ᱾ ᱟᱨ ᱪᱮᱫ ᱢᱮᱛᱟᱜ ᱢᱟ? ᱟᱯᱱᱟᱨ ᱫᱚ ᱜᱤᱫᱽᱨᱟᱹ, ᱚᱱᱟ ᱨᱮ ᱜᱤᱫᱽᱨᱟᱹ, ᱪᱤᱞᱤᱢ ᱱᱩᱭᱮᱢ ᱠᱤᱨᱤᱧ ᱟᱠᱚᱣᱟ? ᱪᱮᱫ ᱦᱚᱸ ᱵᱟᱝ, ᱟᱫᱚ ᱢᱮᱱᱟᱜᱼᱟ, ᱟᱫᱚ ᱵᱷᱤᱰᱤᱭᱳ ᱜᱮᱯᱮ ᱵᱮᱱᱟᱣ ᱠᱟᱜᱼᱟ ᱛᱟᱵᱚᱱ, ᱦᱮᱸ? ᱟᱪᱪᱷᱟ, ᱟᱪᱪᱷᱟ᱾ ᱟᱨ ᱱᱚᱰᱮ ᱫᱚ ᱛᱟᱵᱚᱱ ᱦᱟᱸᱜ ᱡᱚᱲᱤ ᱜᱮ ᱫᱚᱠᱟᱱ ᱠᱟᱱᱟ ᱱᱚᱜᱼᱚᱭ ᱫᱚ᱾ ᱱᱚᱜᱼᱚᱭ ᱫᱟᱫᱟ ᱠᱤᱱ ᱪᱮᱫ ᱞᱟᱹᱜᱤᱫ ᱯᱷᱟᱨᱟᱭ ᱱᱚᱰᱮ ᱦᱟᱸᱜ? ᱚᱱᱟ ᱢᱚᱛᱷᱩᱨᱟ ᱠᱮᱠ ᱠᱚ ᱧᱟᱢᱚᱜ ᱠᱟᱱᱟ᱾ ᱚ, ᱢᱚᱛᱷᱩᱨᱟ ᱠᱮᱠ ᱪᱮᱫ, ᱡᱚᱛᱚ ᱞᱮᱠᱟᱱ ᱢᱳᱵᱟᱭᱤᱞ ᱠᱚᱵᱷᱟᱨ ᱠᱟᱱᱟ ᱱᱚᱣᱟ ᱫᱚ, ᱱᱚᱰᱮ ᱧᱟᱢᱚᱜ ᱛᱟᱵᱚᱱᱟ, ᱦᱮᱸ ᱞᱟ, ᱱᱚᱜᱼᱚᱭ᱾ ᱦᱮᱸ ᱞᱟ᱾ ᱟᱨ ᱡᱚᱛᱚ ᱨᱚᱠᱚᱢᱟᱜ ᱧᱟᱢᱚᱜᱼᱟ ᱱᱚᱰᱮ ᱫᱚ ᱦᱟᱸᱜ, ᱡᱮᱢᱚᱱ A to Z, ᱯᱟᱞᱮᱱ ᱦᱟᱸᱜ, ᱩᱱᱟᱹᱜ ᱢᱟ ᱵᱟᱹᱧ ᱵᱟᱲᱟᱭᱟ ᱤᱧ ᱦᱚᱸ᱾ ᱟᱨ ᱫᱮᱞᱟ, ᱟᱫᱚ ᱱᱚᱰᱮ ᱢᱟ ᱟᱵᱚ ᱢᱟ ᱱᱚᱰᱮ ᱟᱵᱚᱣᱟᱜ ᱠᱟᱹᱢᱤ ᱢᱟ ᱪᱮᱫ ᱦᱚᱸ ᱵᱟᱝ ᱛᱟᱵᱚᱱ, ᱠᱚᱲᱟ ᱦᱚᱯᱚᱱ ᱠᱟᱱᱟ ᱵᱚ᱾ ᱟᱫᱚ ᱡᱮ ᱟᱨ ᱡᱟᱹᱥᱛᱤ ᱵᱟᱝ ᱫᱮᱨᱤ ᱠᱟᱛᱮ ᱟᱨ ᱢᱟᱲᱟᱝ ᱥᱮᱫ ᱵᱚ ᱞᱟᱦᱟ ᱤᱫᱤ ᱞᱮᱱ ᱜᱮ, ᱚᱱᱟ ᱜᱚᱨᱚᱢ ᱠᱟᱛᱮ ᱵᱮᱱᱟᱜᱼᱟ, ᱦᱮᱸ ᱠᱤ ᱫᱟᱫᱟ ᱛᱟᱹᱠᱤᱱ, ᱦᱮᱸ ᱞᱟ, ᱱᱚᱜᱼᱚ ᱱᱚᱝᱠᱟ᱾ ᱡᱮ ᱟᱹᱰᱤ ᱜᱮ, ᱟᱹᱰᱤ ᱟᱭᱴᱮᱢ ᱧᱮᱞᱚᱜ ᱠᱟᱱᱟ ᱛᱟᱵᱚᱱᱟ ᱱᱚᱜᱼᱚᱭ᱾ ᱳᱭ ᱵᱚᱨᱚᱯ ᱛᱮᱠᱤᱱ ᱤᱭᱟᱹᱭᱟ, ᱱᱚᱜᱼᱚ ᱱᱟ ᱜᱤᱞᱟᱹᱥ, ᱚᱱᱮ, ᱤᱧ ᱫᱚ ᱪᱮᱫ ᱚᱱᱟ ᱵᱟᱹᱧ ᱧᱮᱞ ᱟᱠᱟᱫ, ᱛᱤᱥ ᱦᱚᱸ ᱵᱟᱹᱧ ᱡᱚᱢ ᱟᱠᱟᱫ ᱛᱟᱵᱚᱱᱟ ᱱᱚᱣᱟ ᱠᱚ ᱢᱟ, ᱦᱮᱸ ᱞᱟ᱾ ᱢᱟᱹᱨᱤᱪ ᱜᱮ ᱛᱟᱵᱚᱱ ᱚᱱᱟ ᱫᱚ, ᱢᱟᱹᱨᱤᱪ ᱜᱮ, ᱚᱱᱟ ᱢᱟᱱᱮ ᱢᱟᱨᱟᱝ ᱢᱟᱨᱟᱝ ᱢᱟᱹᱨᱤᱪ ᱠᱟᱱᱟ᱾ ᱥᱤᱢᱞᱟ ᱢᱟᱹᱨᱤᱪ ᱠᱚ ᱢᱮᱛᱟᱜ ᱠᱟᱱᱟ ᱚᱱᱟ ᱫᱚ, ᱦᱮᱸ ᱞᱟ᱾ ᱟᱫᱚ ᱛᱟᱹᱠᱤᱱ ᱱᱚᱰᱮ ᱫᱚ ᱦᱟᱸᱜ ᱪᱮᱫ ᱠᱚ ᱞᱟᱹᱭᱟ, ᱚᱱᱟ ᱵᱟᱹᱧ ᱵᱟᱲᱟᱭᱟ ᱤᱧ ᱢᱟ, ᱧᱩᱛᱩᱢ ᱠᱚᱢᱟ ᱵᱟᱹᱧ ᱵᱟᱲᱟᱭ ᱛᱟᱵᱚᱱᱟ᱾ ᱱᱚᱜᱼᱚᱭ ᱧᱮᱞ ᱯᱮ, ᱱᱚᱜᱼᱚᱭ᱾ ᱱᱚᱜᱼᱚ ᱱᱚᱝᱠᱟ ᱧᱮᱞᱚᱜ ᱠᱟᱱᱟ ᱛᱟᱵᱚᱱᱟ, ᱦᱮᱸ ᱞᱟ᱾ ᱟᱫᱚ ᱚᱱᱛᱮ ᱵᱷᱤᱲ ᱜᱮᱭᱟ ᱛᱚ, ᱟᱫᱚ ᱦᱟᱱᱛᱮ ᱵᱷᱤᱲ ᱜᱮᱭᱟ ᱛᱚ, ᱦᱟᱱᱛᱮ ᱫᱚ ᱵᱟᱹᱧ ᱪᱟᱞᱟᱜ ᱠᱟᱱᱟ ᱛᱟᱵᱚᱱᱟ, ᱚᱱᱛᱮ ᱱᱚᱛᱮ ᱤᱧ ᱫᱮᱠᱷᱟᱣ ᱯᱮ ᱱᱟᱥᱮᱧ ᱜᱚᱫᱟᱜ ᱜᱮ, ᱦᱮᱸ ᱞᱟ᱾ ᱛᱚ ᱦᱟᱸᱜ ᱵᱟᱹᱭ ᱵᱟᱹᱭ ᱛᱮᱞᱮ ᱞᱟᱦᱟᱜ ᱠᱟᱱᱟ ᱛᱟᱵᱚᱱᱟ ᱦᱟᱸᱜ, ᱚᱱᱟ ᱢᱤᱱᱟ ᱵᱟᱡᱟᱨ, ᱟᱨ ᱱᱚᱰᱮ ᱫᱚ ᱪᱮᱫ ᱠᱚ ᱞᱟᱹᱭᱟ, ᱚᱱᱟ ᱢᱚᱞᱮ ᱠᱚ ᱪᱮᱫ ᱠᱚ ᱟᱭᱥᱠᱨᱤᱢ ᱠᱚ ᱱᱚᱰᱮ ᱫᱚ, ᱦᱮᱸ ᱞᱟ, ᱱᱚᱰᱮ᱾ ᱟᱫᱚ ᱫᱚ ᱦᱟᱸᱜ ᱞᱮ ᱪᱟᱞᱟᱜ ᱠᱟᱱᱟ ᱵᱟᱹᱭ ᱵᱟᱹᱭ ᱛᱮ ᱚᱱᱟ ᱤᱭᱟᱹ, ᱡᱟᱦᱟᱸ ᱨᱮ ᱚᱱᱟ ᱟᱹᱪᱩᱨᱚᱜᱼᱟ ᱠᱚ ᱦᱟᱸᱰᱮ, ᱦᱟᱸᱰᱮ ᱞᱮ ᱪᱟᱞᱟᱜ ᱠᱟᱱᱟ ᱱᱤᱛᱚᱜ ᱫᱚ ᱦᱟᱸᱜ, ᱚᱸᱰᱮ ᱟᱹᱪᱩᱨᱚᱜᱼᱟ ᱴᱷᱮᱱ ᱡᱚᱛᱚ ᱞᱮ ᱫᱮᱠᱷᱟᱣ ᱯᱮ ᱛᱟᱵᱚᱱᱟ᱾ ᱟᱫᱚ ᱦᱩᱰᱤᱧ ᱜᱤᱫᱽᱨᱟᱹ ᱠᱚ ᱵᱮᱪᱟᱨᱟ ᱠᱚ ᱫᱚᱱ ᱵᱟᱲᱟᱭ ᱠᱟᱱᱟ, ᱵᱮᱪᱟᱨᱟ ᱫᱟᱭᱟ ᱜᱮᱢ ᱵᱩᱡᱷᱟᱹᱣᱟ, ᱟᱯᱱᱟᱨ ᱜᱮ ᱢᱟᱱᱮ ᱵᱟᱵᱟ ᱦᱚᱲ ᱞᱮᱠᱟᱢ ᱴᱷᱤᱠᱟᱹᱭᱟ ᱵᱟᱹᱭ ᱵᱟᱹᱭ ᱛᱮ, ᱦᱮᱸ ᱞᱟ᱾ ᱟᱨ ᱪᱮᱫ ᱤᱧ ᱢᱮᱛᱟ ᱯᱮᱭᱟ, ᱱᱚᱰᱮ ᱫᱚ ᱦᱟᱸᱜ ᱛᱟᱵᱚᱱ ᱱᱚᱰᱮ ᱪᱮᱫ ᱠᱚ ᱞᱟᱹᱭᱟ, ᱯᱟᱱᱤ ᱯᱩᱨᱤ ᱪᱮᱫ ᱜᱩᱯᱪᱩᱯ ᱦᱟᱸᱜ, ᱟᱯᱮ ᱡᱟᱦᱟᱸ ᱯᱮ ᱞᱟᱹᱭ ᱫᱟᱲᱮᱭᱟᱜᱼᱟ ᱚᱱᱟ ᱜᱮ, ᱦᱮᱸ᱾ ᱟᱨ ᱱᱚᱰᱮ ᱫᱚ buy one get one ᱱᱚᱰᱮ ᱪᱟᱹᱞᱩ ᱠᱟᱱᱟ ᱛᱟᱵᱚᱱ, ᱡᱟᱦᱟᱸᱭ ᱡᱟᱦᱟᱸ ᱨᱮ ᱜᱤᱰᱤᱭᱟ ᱚᱸᱰᱮ ᱯᱩᱭᱥᱟᱹ ᱧᱟᱢᱟ, 100 ᱴᱟᱠᱟ, 100 ᱴᱟᱠᱟ, 500 ᱠᱷᱟᱱ 500, ᱱᱚᱜᱼᱚᱭ ᱡᱟᱦᱟᱸ ᱟᱭᱳ ᱛᱟᱹᱠᱤᱱ ᱠᱤᱱ ᱦᱟᱴ ᱟᱠᱟᱱ ᱱᱚᱰᱮ ᱦᱟᱸᱜ᱾ ᱚᱱᱟ ᱜᱤᱫᱽᱨᱟᱹ ᱠᱚ ᱞᱟᱹᱜᱤᱫ ᱦᱟᱸᱜ ᱱᱚᱰᱮ ᱫᱚ ᱦᱚᱱᱰᱟ ᱜᱟᱹᱰᱤ, KTM ᱯᱷᱤᱴᱤᱮᱢ ᱪᱮᱫ ᱠᱚᱪᱚ ᱵᱟᱹᱧ ᱵᱟᱲᱟᱭᱟ᱾ ᱱᱚᱰᱮ ᱫᱚ ᱱᱚᱜᱼᱚᱭ ᱧᱮᱞᱮᱫ ᱯᱮ, ᱱᱚᱜᱼᱚᱭ ᱦᱮᱞᱟ᱾ ᱱᱚᱛᱮ ᱯᱮ ᱧᱮᱞ ᱫᱟᱲᱮᱭᱟᱜ ᱠᱟᱱᱟ ᱯᱮ, ᱱᱚᱰᱮ ᱫᱚ KTM ᱠᱚ ᱱᱚᱰᱮ ᱫᱚ᱾ ᱵᱞᱚᱜᱟᱨ ᱛᱟᱵᱚᱱ ᱱᱩᱭ ᱜᱮ ᱱᱟᱦᱟᱜ ᱵᱞᱚᱜᱟᱨ ᱠᱟᱱ ᱛᱟᱵᱚᱱᱟᱭ᱾ ᱟᱨ ᱱᱚᱰᱮ ᱧᱮᱞ ᱯᱮ ᱱᱚᱣᱟ ᱱᱟᱦᱟᱜ᱾ ᱦᱳᱭ᱾ ᱱᱤᱭᱟᱹ ᱫᱚ ᱧᱮᱞ ᱢᱮ ᱛᱤᱱᱟᱹᱜ ᱨᱟᱹᱥᱠᱟᱹ ᱱᱟᱦᱟᱜ᱾ ᱯᱷᱟᱭᱱᱟᱞᱤ ᱱᱩᱠᱩ ᱫᱟᱫᱟ ᱛᱟᱠᱚ ᱴᱤᱠᱤᱴ ᱱᱟᱦᱟᱜ ᱠᱚ ᱦᱟᱛᱟᱣ ᱠᱮᱜᱼᱟ᱾ ᱱᱩᱠᱩ ᱱᱤᱛᱚᱜ ᱧᱮᱞ ᱫᱟᱲᱮᱭᱟᱠᱚ ᱱᱟᱦᱟᱜ᱾ ᱦᱳᱭ᱾ ᱱᱩᱠᱤᱱ ᱯᱷᱟᱭᱱᱟᱞᱤ ᱫᱮᱡ ᱮᱱᱟ᱾ ᱚᱱᱟ ᱯᱷᱟᱭᱱᱟᱞᱤ ᱟᱬᱜᱚᱱ ᱠᱟᱱ ᱛᱟᱵᱚᱱᱟ ᱠᱚ ᱫᱟᱫᱟ ᱛᱟᱠᱚ ᱱᱟᱦᱟᱜ᱾ ᱟᱨ ᱛᱚᱵᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱪᱮᱫ ᱤᱧ ᱢᱮᱱᱟ, ᱟᱹᱰᱤ ᱠᱩᱥᱤ ᱵᱩᱡᱷᱟᱹᱜ ᱠᱟᱱᱟ ᱛᱟᱵᱚᱱ, ᱪᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱡᱟ ᱦᱚᱸ ᱢᱟᱱᱮ ᱛᱤᱱ ᱱᱚᱣᱟ ᱢᱟ ᱦᱟᱸᱜ, ᱟᱨ ᱟᱞᱮ ᱨᱟᱭᱨᱚᱝᱯᱩᱨ ᱨᱮ ᱡᱟᱦᱟᱸ ᱚᱸᱰᱮ ᱦᱟᱸᱜ ᱵᱟᱹᱞᱤᱧ ᱫᱮᱡ ᱵᱟᱲᱟ ᱠᱟᱜᱼᱟ ᱱᱚᱝᱠᱟ ᱢᱟᱲᱟᱝ ᱠᱚᱢᱟ, ᱟᱫᱚ ᱱᱚᱰᱮ ᱞᱤᱧ ᱫᱮᱡ ᱮᱱᱟ ᱦᱟᱸᱜ ᱜᱟᱛᱮ ᱠᱚᱲᱟ ᱥᱟᱞᱟᱜ, ᱢᱟᱱᱮ ᱟᱹᱰᱤ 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 ᱠᱩᱥᱤ ᱞᱤᱧ ᱵᱩᱡᱷᱟᱹᱣ ᱠᱮᱜᱼᱟ ᱦᱟᱸᱜ᱾ ᱟᱨ ᱡᱚᱛᱚ ᱟᱥᱟ ᱢᱟᱱᱮ ᱪᱮᱫ ᱞᱮᱠᱟ ᱵᱩᱡᱷᱟᱹᱣ ᱠᱮᱜᱼᱟ ᱞᱟᱹᱭ ᱧᱚᱜ ᱢᱮ ᱢᱟ᱾ ᱵᱟᱯᱟ ᱨᱮ, ᱚᱱᱠᱟ ᱢᱚᱡᱟ ᱞᱤᱧ ᱵᱩᱡᱷᱟᱹᱣ ᱠᱮᱜᱼᱟ᱾ ᱪᱮᱫ ᱮᱢ ᱢᱮᱱᱟ, ᱟᱹᱰᱤ ᱢᱚᱡᱟ ᱵᱩᱡᱷᱟᱹᱣ ᱮᱱᱟ᱾ ᱟᱪᱪᱷᱟ, ᱟᱪᱪᱷᱟ᱾ ᱯᱩᱨᱟ᱾ ᱟᱪᱪᱷᱟ, ᱟᱹᱵᱤᱱ ᱫᱟᱫᱟ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱢᱚᱡᱟ ᱜᱮ ᱵᱩᱡᱷᱟᱹᱣ ᱮᱱᱟ, ᱟᱹᱰᱤ ᱱᱚᱣᱟ ᱫᱚᱥᱟᱨ ᱵᱟᱨ ᱦᱩᱭᱩᱜ ᱠᱟᱱᱟ᱾ ᱦᱮᱸ, ᱟᱞᱮ ᱡᱟᱦᱟᱸ ᱞᱮ ᱧᱮᱞ ᱵᱟᱲᱟ ᱠᱮᱫ ᱛᱟᱵᱚᱱᱟ, ᱟᱨ ᱱᱤᱛᱚᱜ ᱢᱟ ᱦᱟᱸᱰᱮ ᱦᱟᱸᱜ ᱞᱮ ᱪᱟᱞᱟᱜ ᱧᱚᱜᱼᱟ, ᱦᱟᱸᱰᱮ ᱦᱟᱸᱜ ᱡᱟᱦᱟᱸ ᱧᱮᱞᱚᱜ ᱠᱟᱱ ᱛᱟᱵᱚᱱᱟ, ᱦᱟᱸᱜ ᱚᱸᱰᱮ ᱞᱮ ᱥᱮᱱ ᱧᱚᱜᱼᱟ, ᱡᱟᱦᱳ᱾ ᱛᱚᱵᱮ ᱛᱟᱵᱚᱱ ᱵᱷᱤᱰᱤᱭᱳ ᱨᱮ ᱛᱟᱦᱮᱸ ᱠᱚᱜ ᱯᱮ ᱜᱮ, ᱟᱞᱚᱯᱮ ᱥᱠᱤᱯ ᱛᱟᱵᱚᱱᱟ᱾ ᱧᱮᱞᱮᱫ ᱟᱵᱚᱱ ᱦᱟᱸᱜ ᱟᱨᱦᱚᱸ ᱪᱮᱫ ᱠᱚ ᱟᱹᱰᱤ ᱜᱟᱱ ᱦᱮᱱᱟᱜ ᱜᱮᱭᱟ, ᱚᱱᱠᱟᱱᱟᱜ ᱫᱮᱡᱚᱜᱟᱜ ᱠᱚ, ᱚᱱᱠᱟᱱᱟᱜ ᱠᱷᱮᱞᱱᱟ ᱠᱚ, ᱚᱱᱠᱟ ᱫᱚᱠᱟᱱ ᱠᱚ ᱢᱮᱱᱟᱜ ᱜᱮᱭᱟ᱾ ᱛᱚ ᱧᱮᱞᱮᱫ ᱟᱵᱚᱱ ᱦᱟᱸᱜ ᱵᱚᱱ, ᱟᱹᱰᱤ ᱨᱟᱹᱥᱠᱟᱹ ᱜᱮ ᱱᱟᱦᱟᱜ ᱵᱩᱡᱷᱟᱹᱜᱼᱟ᱾ ᱵᱷᱤᱰᱤᱭᱳ ᱨᱮ ᱵᱮᱱᱟᱣ ᱠᱚᱜ ᱛᱟᱵᱚᱱ ᱯᱮ᱾ ᱚᱱᱟ ᱛᱟᱵᱚᱱ ᱦᱟᱸᱜ, ᱱᱚᱣᱟ ᱫᱚ ᱞᱟᱥᱴ ᱥᱤᱱ ᱠᱟᱱ ᱛᱟᱵᱚᱱ ᱦᱟᱸᱜ, ᱱᱚᱣᱟ ᱧᱮᱞ ᱯᱮ᱾ ᱦᱮᱞᱟ, ᱱᱚᱣᱟ ᱫᱚᱠᱚ ᱞᱟᱹᱭᱟ ᱦᱟᱸᱜ, ᱚᱱᱟ ᱪᱮᱫ ᱠᱚ ᱞᱟᱹᱭᱟ, ᱚᱱᱟ ᱜᱟᱛᱮ ᱟᱯᱟᱛ ᱜᱟᱹᱰᱤ ᱦᱟᱸᱜ ᱱᱚᱣᱟ ᱫᱚ᱾ ᱤᱝᱞᱤᱥ ᱛᱮᱫᱚ ᱵᱨᱮᱠ ᱰᱟᱱᱥ᱾ ᱚ, ᱡᱟᱦᱳ, ᱟᱨ ᱱᱚᱣᱟ ᱫᱚᱠᱚ ᱞᱟᱹᱭᱟ ᱤᱝᱞᱤᱥ ᱛᱮ ᱪᱮᱫ ᱦᱟᱸᱜ, ᱵᱨᱮᱠ ᱰᱟᱱᱥ ᱦᱮᱞᱟ, ᱱᱚᱜᱼᱚᱭ, ᱡᱟᱦᱳ, ᱟᱹᱰᱤ ᱠᱩᱥᱤᱧ ᱵᱩᱡᱷᱟᱹᱣᱮᱫᱼᱟ ᱦᱟᱸᱜ᱾ ᱳᱠᱮ ᱛᱚ? ᱵᱟᱥ᱾ ᱡᱚᱦᱟᱨ ᱜᱮ ᱫᱟᱫᱟ ᱠᱚ᱾ ᱡᱚᱦᱟᱨ ᱜᱮ, ᱡᱚᱦᱟᱨ ᱜᱮ᱾ ᱩᱯᱨᱩᱢ ᱠᱟᱹᱡ ᱵᱤᱱ ᱞᱟᱹᱭ ᱧᱚᱜᱟ᱾ ᱩᱯᱨᱩᱢ ᱛᱟᱹᱭ ᱠᱟᱱᱟ ᱢᱚᱦᱮᱥ ᱦᱟᱸᱥᱫᱟ, ᱠᱤᱥ ᱨᱮᱜᱮ ᱯᱟᱲᱦᱟᱜ ᱠᱟᱱᱟᱞᱮ᱾ ᱟᱨ ᱦᱚᱱᱚᱛ ᱫᱚ ᱱᱟᱦᱟᱜ ᱚᱠᱟ ᱠᱷᱚᱱ? ᱯᱚᱱᱚᱛ ᱫᱚ ᱱᱟᱦᱟᱜ? ᱯᱚᱱᱚᱛ ᱫᱚ ᱦᱩᱭᱩᱜ ᱠᱟᱱᱟ ᱰᱷᱮᱝᱠᱟᱱᱟᱞ᱾ ᱰᱷᱮᱝᱠᱟᱱᱟᱞ ᱯᱚᱱᱚᱛ ᱠᱷᱚᱱ ᱱᱟᱦᱟᱜ ᱠᱤᱱ ᱦᱮᱡ ᱟᱠᱟᱱᱟ᱾ ᱟᱨ ᱱᱚᱰᱮ ᱪᱮᱫ ᱞᱮᱠᱟ ᱵᱤᱱ ᱵᱩᱡᱷᱟᱹᱣᱮᱫᱼᱟ ᱱᱚᱰᱮ? ᱦᱚᱸ, ᱯᱟᱹᱦᱤᱞ ᱠᱷᱚᱱ ᱞᱮ ᱦᱮᱡ ᱵᱟᱲᱟ ᱟᱠᱟᱱᱟ, ᱛᱚ ᱯᱟᱹᱦᱤᱞ ᱠᱷᱚᱱ ᱱᱮᱥ ᱫᱚ ᱠᱟᱹᱴᱤᱡ ᱟᱞᱟᱜᱽ ᱵᱩᱡᱷᱟᱹᱜ ᱠᱟᱱᱟ᱾